ᱨᱟᱥᱚᱱ ᱠᱟᱨᱰ ᱨᱮ ᱦᱟᱨ ᱤᱭᱟᱹ ᱦᱚᱲ ᱠᱷᱚᱱ ᱟᱵᱚ 3 ᱠᱤᱞᱳ ᱠᱚ ᱠᱟᱴᱟᱣ ᱮᱫᱟ᱾ ᱱᱤᱛ ᱦᱟᱹᱵᱤᱡ ᱟᱵᱚ ᱱᱚᱣᱟ ᱛᱚ ᱚᱱᱟ ᱫᱚ ᱟᱢᱮᱢ ᱞᱟᱹᱭ ᱞᱮᱠᱷᱟᱱ, ᱟᱢᱮᱢ ᱞᱟᱹᱭ ᱞᱮᱠᱷᱟᱱ ᱥᱮ ᱵᱟᱝ? ᱱᱚᱛᱮ ᱢᱮ, ᱟᱢᱮᱢ ᱞᱟᱹᱭ ᱞᱮᱠᱷᱟᱱ ᱥᱮ ᱵᱟᱝ? ᱟᱢᱟᱜ ᱫᱟᱭᱤᱛᱛᱚ ᱢᱮᱱᱟᱜ ᱠᱟᱱᱟ, ᱟᱢᱟᱜ ᱫᱟᱭᱤᱛᱛᱚ ᱢᱮᱱᱟᱜ ᱠᱟᱱᱟ, ᱟᱢ ᱫᱚ ᱡᱟᱛᱨᱟ ᱟᱹᱜᱩ ᱫᱟᱭᱤᱛᱛᱚ ᱢᱮᱱᱟᱜ ᱠᱟᱱ ᱛᱟᱢᱟ᱾ ᱟᱨ ᱡᱟᱛᱨᱟ ᱞᱮ ᱥᱟᱵ ᱞᱮᱠᱷᱟᱱ ᱟᱞᱮ ᱱᱤᱛᱚᱜ ᱞᱮ ᱠᱟᱱᱟ ᱠᱟᱹᱢᱤ᱾ ᱟᱞᱮ ᱥᱮᱫ ᱫᱚ ᱵᱮᱱᱰ ᱜᱮᱭᱟ᱾ ᱮᱱᱦᱚᱸᱢ ᱦᱮᱡ ᱠᱟᱱᱟ ᱯᱨᱚᱪᱟᱨ ᱞᱟᱹᱜᱤᱫ᱾ ᱥᱚᱵᱥᱮ ᱯᱟᱦᱞᱟ ᱫᱳᱥᱤᱫᱟᱨ ᱫᱚ ᱟᱢ ᱠᱟᱱᱟᱢ᱾ ᱵᱟᱵᱟ, ᱯᱟᱨᱢᱤᱥᱚᱱ, ᱟᱞᱮ ᱮᱨᱤᱭᱟ ᱨᱮ᱾ ᱥᱩᱨᱮᱥ ᱢᱩᱨᱢᱩ ᱠᱟᱠᱷᱟᱱ ᱛᱮ ᱯᱩᱨᱟᱹ ᱡᱷᱟᱲᱠᱷᱚᱸᱰ ᱨᱮᱱ ᱦᱚᱲ ᱠᱚ ᱵᱚᱫᱚᱞᱚᱜ ᱠᱟᱱᱟ᱾ ᱧᱮᱞ ᱯᱮ ᱢᱤᱫᱴᱮᱱ ᱵᱷᱤᱰᱤᱭᱳ, ᱟᱨ ᱱᱩᱠᱩ ᱱᱟᱭᱤᱴ ᱫᱷᱟᱢᱟᱠᱟ ᱵᱟᱞᱟ ᱦᱚᱲ ᱠᱟᱛᱷᱟ ᱪᱮᱫᱠᱟ ᱠᱚ ᱯᱟᱞᱴᱟᱣ ᱫᱟ, ᱠᱟᱛᱷᱟ ᱚᱠᱟᱴᱟᱜ ᱠᱟᱱᱟ ᱚᱱᱟ ᱚᱠᱟᱴᱟᱜ ᱪᱷᱳᱲ ᱠᱟᱛᱮ ᱮᱴᱟᱜ ᱠᱚ ᱜᱷᱩᱥᱟᱹᱣᱟᱜ ᱠᱟᱱᱟ᱾ ᱪᱮᱫᱠᱟ ᱠᱟᱛᱷᱟ ᱠᱚ ᱯᱟᱞᱴᱟᱣ ᱫᱟ, ᱧᱮᱞ ᱠᱚᱯᱮ ᱱᱟᱭᱤᱴ ᱫᱷᱟᱢᱟᱠᱟ ᱯᱨᱳᱜᱨᱟᱢ ᱦᱚᱲ ᱠᱚ᱾ ᱢᱤᱫᱴᱮᱱ ᱥᱟᱢᱟᱡᱤᱠ ᱦᱚᱲ ᱩᱱᱠᱩ ᱠᱚ ᱯᱨᱚᱪᱟᱨᱮᱫ ᱛᱟᱦᱮᱸᱜᱼᱟ ᱱᱟᱭᱤᱴ ᱫᱷᱟᱢᱟᱠᱟ ᱯᱨᱳᱜᱨᱟᱢ, ᱚᱱᱟ ᱯᱳᱥᱴᱟᱨ ᱥᱟᱵ ᱠᱟᱛᱮᱫ᱾ ᱟᱫᱚ ᱩᱱᱠᱩ ᱠᱚ ᱮᱥᱮᱫ ᱠᱮᱫ ᱠᱚᱣᱟ᱾ ᱟᱨ ᱩᱱᱠᱩ ᱜᱮ ᱠᱟᱛᱷᱟ ᱚᱠᱟᱴᱟᱜ ᱠᱟᱱᱟ ᱚᱱᱟ ᱪᱷᱳᱲ ᱠᱟᱛᱮ ᱮᱴᱟᱜ ᱮᱴᱟᱜ ᱠᱟᱛᱷᱟ ᱠᱚ ᱟᱫᱮᱨᱟᱜ ᱠᱟᱱᱟ᱾ ᱯᱩᱨᱟᱹ ᱵᱷᱤᱰᱤᱭᱳ ᱧᱮᱞ ᱯᱮ, ᱛᱚᱵᱮ ᱡᱟᱦᱟᱱᱟᱜ ᱯᱮ ᱵᱩᱡᱷᱟᱹᱣ ᱫᱟᱲᱮᱭᱟᱜᱼᱟ᱾ ᱱᱤᱭᱟᱹ ᱫᱚ ᱡᱷᱟᱲᱠᱷᱚᱸᱰ ᱨᱮᱱᱟᱜ ᱠᱟᱱᱟ, ᱱᱤᱭᱟᱹ ᱯᱩᱥᱴᱤ ᱵᱟᱹᱧ ᱮᱢ ᱫᱟᱲᱮᱭᱟᱜ ᱠᱟᱱᱟ ᱚᱠᱟᱴᱟᱜ ᱠᱟᱱᱟ ᱵᱟᱝ ᱠᱟᱱᱟ, ᱞᱮᱠᱤᱱ ᱡᱷᱟᱲᱠᱷᱚᱸᱰ ᱨᱮᱱᱟᱜ ᱠᱟᱱᱟ᱾ ᱯᱨᱚᱪᱟᱨ ᱢᱟ ᱢᱟᱹᱡᱷᱤ ᱦᱟᱲᱟᱢ ᱢᱮᱰᱟᱢ ᱮ ᱞᱟᱹᱭ ᱠᱮᱫᱟ, ᱵᱚᱢ ᱜᱮ, ᱯᱷᱤᱨ ᱪᱮᱫ ᱯᱮ ᱯᱨᱚᱪᱟᱨ ᱫᱟ ᱟᱯᱮ ᱫᱚ? ᱟᱯᱮ ᱱᱚᱣᱟ ᱞᱟᱹᱜᱤᱫ ᱫᱚ ᱥᱩᱱᱤᱞ ᱛᱟᱠᱚ ᱴᱷᱮᱱ ᱜᱟᱞᱢᱟᱨᱟᱣ ᱯᱮ, ᱱᱩᱠᱩ ᱥᱩᱱᱤᱞ ᱴᱷᱮᱱ ᱟᱯᱮ ᱜᱟᱞᱢᱟᱨᱟᱣ ᱞᱮᱯᱮ, ᱟᱞᱮ ᱵᱟᱞᱮ ᱜᱟᱞᱢᱟᱨᱟᱣᱟ, ᱟᱯᱮ ᱯᱷᱳᱱ ᱛᱮ ᱠᱩᱞᱤ ᱠᱚᱯᱮ᱾ ᱵᱟᱝ, ᱟᱯᱮ ᱪᱷᱮᱛᱨᱚ ᱨᱮᱦᱚᱸ ᱢᱤᱫᱴᱮᱱ ᱟᱹᱰᱤ ᱢᱟᱨᱟᱝ ᱢᱩᱫᱽᱫᱟ ᱠᱟᱱᱟ, ᱚᱠᱟ ᱫᱚ ᱱᱤᱛ ᱦᱟᱹᱵᱤᱡ ᱛᱮ ᱵᱟᱵᱚᱱ ᱯᱟᱦᱟᱞ ᱠᱟᱫᱟ᱾ ᱟᱨ ᱟᱢ ᱦᱚᱸ ᱢᱤᱫᱴᱮᱱ ᱤᱭᱟᱹ ᱪᱮᱱᱮᱞ ᱵᱟᱞᱟ ᱠᱟᱱ ᱜᱮᱭᱟᱢ, ᱟᱪᱪᱷᱤ ᱵᱟᱛ ᱱᱚᱣᱟ ᱦᱚᱸᱧ ᱢᱮᱛᱟᱣ ᱛᱟᱢ ᱠᱟᱱ ᱜᱮᱭᱟ, ᱟᱨ ᱱᱚᱣᱟ ᱵᱮᱡᱟᱭ ᱢᱮᱛᱟᱢ ᱛᱟᱵᱚᱱᱟ᱾ ᱱᱤᱛᱚᱜ ᱧᱮᱞ ᱢᱮ, ᱨᱟᱥᱚᱱ ᱠᱟᱨᱰ ᱨᱮ ᱦᱟᱨ ᱤᱭᱟᱹ ᱦᱚᱲ ᱠᱷᱚᱱ ᱟᱵᱚ 3 ᱠᱤᱞᱳ ᱠᱚ ᱠᱟᱴᱟᱣ ᱮᱫᱟ᱾ ᱱᱤᱛ ᱦᱟᱹᱵᱤᱡ ᱟᱵᱚ ᱱᱚᱣᱟ ᱛᱚ ᱚᱱᱟ ᱫᱚ ᱟᱢᱮᱢ ᱞᱟᱹᱭ ᱞᱮᱠᱷᱟᱱ, ᱟᱢᱮᱢ ᱞᱟᱹᱭ ᱞᱮᱠᱷᱟᱱ ᱥᱮ ᱵᱟᱝ? ᱱᱚᱛᱮ ᱢᱮ, ᱟᱢᱮᱢ ᱞᱟᱹᱭ ᱞᱮᱠᱷᱟᱱ ᱥᱮ ᱵᱟᱝ? ᱟᱢᱟᱜ ᱫᱟᱭᱤᱛᱛᱚ ᱢᱮᱱᱟᱜ ᱠᱟᱱᱟ, ᱟᱢᱟᱜ ᱫᱟᱭᱤᱛᱛᱚ ᱢᱮᱱᱟᱜ ᱠᱟᱱᱟ, ᱟᱢ ᱫᱚ ᱡᱟᱛᱨᱟ ᱟᱹᱜᱩ ᱫᱟᱭᱤᱛᱛᱚ ᱢᱮᱱᱟᱜ ᱠᱟᱱ ᱛᱟᱢᱟ᱾ ᱟᱨ ᱡᱟᱛᱨᱟ ᱞᱮ ᱥᱟᱵ ᱞᱮᱠᱷᱟᱱ ᱟᱞᱮ ᱱᱤᱛᱚᱜ ᱞᱮ ᱠᱟᱱᱟ ᱠᱟᱹᱢᱤ᱾ ᱟᱨᱮ ᱵᱟᱵᱟ᱾ ᱢᱤᱫ ᱦᱚᱲ ᱛᱮ ᱱᱚᱣᱟ ᱪᱤᱡᱽ ᱵᱟᱝ ᱦᱩᱭᱩᱜᱼᱟ, ᱱᱚᱣᱟ ᱞᱟᱹᱜᱤᱫ ᱫᱚ ᱟᱵᱚ ᱢᱚᱛᱞᱚᱵ, ᱟᱞᱮ ᱫᱚ ᱴᱷᱤᱠᱟᱹ ᱞᱮ ᱦᱟᱛᱟᱣ ᱯᱩᱨᱟᱹ ᱥᱚᱢᱟᱡᱽ ᱨᱮᱱᱟᱜ᱾ ᱥᱮ ᱵᱟᱝ? ᱟᱞᱮ ᱱᱚᱣᱟ ᱪᱤᱡᱽ ᱞᱮ ᱰᱤᱞᱟᱨ ᱞᱮ ᱥᱟᱵ ᱠᱟᱫᱮᱭᱟ᱾ ᱟᱞᱮ ᱞᱮ ᱥᱟᱵ ᱠᱟᱫᱮᱭᱟ, ᱫᱮᱞᱟ ᱞᱮ ᱜᱷᱚᱴᱚᱱᱟ ᱠᱩᱞᱤᱭᱟᱢ ᱠᱟᱱᱟ᱾ ᱟᱞᱮ ᱜᱤᱫᱽᱨᱟᱹ, ᱟᱞᱮ ᱮᱨᱤᱭᱟ ᱢᱟ, ᱟᱞᱮ ᱢᱟ ᱢᱟᱱᱟᱣ ᱮᱱᱟ, ᱟᱨ ᱟᱞᱮ ᱮᱨᱤᱭᱟ ᱛᱩᱫ ᱨᱮ ᱡᱚᱛᱚ ᱚᱠᱟᱨᱮ ᱫᱩᱲᱩᱵ ᱠᱟᱛᱮ ᱞᱮ ᱩᱫᱩᱜ ᱫᱟᱲᱮᱭᱟᱢᱟ ᱟᱞᱮ᱾ ᱟᱯᱮ ᱫᱚ ᱚᱱᱟ ᱨᱮ ᱟᱯᱮ ᱠᱚᱢᱡᱳᱨᱤ ᱢᱮᱱᱟᱜᱼᱟ, ᱟᱯᱮ ᱡᱟᱛᱨᱟ ᱯᱮ ᱟᱹᱜᱩᱭ ᱠᱟᱱ᱾ ᱟᱯᱮ ᱮᱨᱤᱭᱟ ᱠᱚᱢᱡᱳᱨᱤ ᱢᱮᱱᱟᱜᱼᱟ, ᱟᱯᱮ ᱢᱚᱡᱽᱵᱩᱛ ᱯᱮ᱾ ᱱᱤᱛ ᱨᱮᱱᱟᱜ ᱵᱟᱛ ᱠᱟᱱ, ᱛᱤᱱ ᱨᱟᱣᱩᱱᱰ ᱪᱮᱫ ᱯᱮ ᱪᱤᱠᱟᱹᱭ ᱫᱟ? ᱟᱞᱮ ᱮᱨᱤᱭᱟ ᱱᱤᱛᱚᱜ ᱠᱚ ᱞᱟᱹᱭᱟᱢ ᱡᱟᱦᱟᱸ ᱢᱟᱡᱟᱞ᱾ ᱟᱞᱮ ᱢᱩᱫᱽᱫᱟ ᱩᱴᱷᱟᱹᱣ ᱠᱟᱛᱮ ᱟᱞᱮ ᱦᱚᱥᱯᱤᱴᱟᱞ ᱞᱮ ᱥᱣᱤᱠᱨᱤᱛᱤ ᱦᱚᱪᱚ ᱠᱮᱫᱟ᱾ ᱴᱷᱤᱠ ᱜᱮᱭᱟ᱾ ᱟᱞᱮ ᱰᱤᱞᱟᱨ ᱦᱚᱸᱞᱮ ᱠᱚ ᱤᱭᱟᱹ ᱠᱮᱫᱟ ᱠᱚ, ᱰᱤᱞᱟᱨ ᱦᱚᱸᱞᱮ ᱫᱷᱟᱢᱠᱟᱣ ᱞᱮᱫ ᱠᱚᱣᱟ᱾ ᱰᱤᱞᱟᱨ ᱦᱚᱸ ᱤᱭᱟᱹ ᱛᱮᱞᱮ ᱢᱮᱛᱟ ᱠᱚ ᱛᱟᱦᱮᱱᱟ᱾ ᱟᱨ ᱱᱤᱛᱚᱜ ᱦᱚᱸ ᱫᱤᱠᱩ ᱰᱤᱞᱟᱨ ᱢᱮᱱᱟᱜ ᱠᱷᱟᱹᱞᱤ ᱩᱱᱠᱩ ᱴᱷᱮᱱ, ᱵᱟᱹᱠᱤ ᱥᱟᱱᱟᱢ ᱠᱚ ᱥᱩᱫᱷᱨᱟᱹᱣ ᱮᱱᱟ ᱟᱞᱮ ᱥᱮᱫ ᱠᱷᱟᱹᱴᱩᱨ ᱯᱟᱛᱟ ᱱᱤᱛᱚᱜ᱾ ᱠᱳᱭ ᱵᱷᱤ ᱯᱨᱳᱜᱨᱟᱢ ᱫᱟᱠᱚ ᱰᱤᱞᱟᱨ ᱟᱨ ᱥᱟᱢᱟᱡᱤᱠ ᱯᱨᱳᱜᱨᱟᱢ ᱠᱳᱭ ᱢᱮᱱᱟᱜ ᱠᱚᱣᱟ ᱪᱟᱣᱞᱮ ᱵᱟᱠᱚ ᱮᱢᱟ ᱞᱮᱭᱟ, ᱦᱟᱨ ᱯᱨᱳᱜᱨᱟᱢ ᱪᱟᱣᱞᱮ ᱠᱚ ᱮᱢᱟ ᱞᱮᱭᱟ ᱩᱱᱠᱩ᱾ ᱟᱞᱮ ᱴᱷᱮᱱ ᱫᱚ ᱮᱥᱮᱱ ᱠᱚ ᱠᱟᱴᱟᱣᱮᱫ᱾ ᱟᱫᱚ ᱚᱱᱟ ᱟᱯᱮ ᱠᱚᱢᱡᱩᱨᱤ ᱢᱮᱱᱟᱜᱼᱟ, ᱚᱱᱟᱛᱮ ᱟᱯᱮ ᱯᱟᱦᱟᱞ ᱫᱟ᱾ ᱪᱮᱫ ᱟᱯᱮ ᱯᱟᱦᱟᱞ ᱫᱟ? ᱪᱮ ᱚᱠᱚᱭ ᱯᱟᱦᱟᱞᱟ? ᱟᱯᱮ ᱥᱠᱩᱞ ᱨᱮ ᱢᱤᱫᱴᱮᱱ ᱢᱟᱥᱴᱟᱨ ᱢᱮᱱᱟᱭᱟ, ᱛᱤᱱᱟᱹᱜ ᱢᱟᱥᱴᱟᱨ ᱡᱚᱱ ᱚᱠᱚᱭ ᱯᱟᱦᱟᱞᱟ? ᱰᱤᱞᱟᱨ ᱨᱮ ᱠᱟᱴᱟᱣ ᱫᱟ ᱨᱟᱥᱚᱱ ᱚᱠᱚᱭ ᱯᱟᱦᱟᱞᱟ? ᱚᱠᱚᱭ ᱯᱟᱦᱟᱞᱟ? ᱪᱮᱱᱮᱞ ᱫᱚ ᱟᱢᱮᱢ ᱦᱳᱭ, ᱟᱢᱮᱢ ᱨᱚᱲᱟ, ᱟᱣᱟᱡᱽ ᱟᱨ ᱪᱮᱫ ᱤᱧ ᱤᱭᱟᱹ ᱛᱟᱢᱟ ᱤᱧ ᱫᱚ? ᱤᱧ ᱫᱚ ᱪᱮᱫ ᱤᱧ ᱪᱟᱞᱟᱜ? ᱫᱮᱠᱷᱚ, ᱤᱧᱤᱧ ᱵᱟᱲᱟᱭᱟ, ᱤᱧᱤᱧ ᱵᱟᱲᱟᱭ ᱠᱷᱟᱡ ᱫᱚ ᱤᱧ ᱡᱟᱦᱟᱸ ᱪᱮᱫ ᱠᱟᱱᱟ ᱤᱧ ᱟᱱᱫᱟᱡ ᱛᱤᱧ ᱠᱚᱵᱷᱟᱨᱮᱡᱽ ᱫᱟ᱾ ᱞᱮᱠᱤᱱ ᱟᱢ ᱡᱳᱨ ᱡᱟᱦᱟᱸ ᱨᱮ ᱚᱸᱰᱮ ᱦᱚᱦᱚᱭ ᱢᱮ, ᱤᱧ ᱪᱤᱠᱟᱹ ᱢᱮᱛᱟᱢᱟ ᱢᱮᱛᱟᱹᱧ ᱢᱮ᱾ ᱞᱮᱠᱤᱱ ᱤᱧ ᱫᱚ ᱵᱟᱝ ᱢᱮᱛᱟᱣ ᱠᱟᱫᱮᱭᱟ᱾ ᱤᱧ ᱯᱮ ᱢᱮᱛᱟᱣ ᱠᱟᱫᱮᱭᱟ? ᱤᱧ ᱯᱮ ᱢᱮᱛᱟᱭᱟ, ᱱᱤᱛ ᱵᱟᱝ ᱢᱮᱛᱟᱹᱧ ᱯᱮ᱾ मीडिया चैनल के माध्यम से या तो हम शिकायत कर ᱢᱮᱛᱟᱹᱧ ᱢᱮ᱾ या तो हम ये ᱪᱤᱠᱟᱹ ᱵᱟᱹᱧ ᱞᱟᱹᱭᱟ? तो वो चीज हम ᱪᱷᱮᱛᱨᱚ ᱨᱮᱱᱟᱜ ᱦᱟᱨ ᱠᱷᱚᱵᱚᱨ ᱪᱟᱞᱟᱜ ᱠᱟᱱᱟ ᱤᱧᱟᱹᱜ ᱤᱭᱟᱹ ᱨᱮ᱾ ᱪᱮᱫ ᱟᱫᱷᱟ ᱠᱤᱞᱳ ᱟᱢ ᱵᱟᱵᱟᱣᱟᱜ ᱠᱟᱱᱟ? ᱱᱩᱭ ᱫᱚ ᱢᱤᱫᱴᱮᱱ ᱵᱤᱨ ᱨᱮᱞᱮ ᱫᱚᱨᱵᱟᱨ ᱛᱟᱦᱮᱸ, ᱰᱤᱞᱟᱨ ᱨᱮ ᱫᱚᱨᱵᱟᱨ ᱛᱟᱦᱮᱸ, ᱵᱤᱨ ᱨᱮ ᱯᱟᱨᱴᱤ ᱣᱟᱞᱟ ᱞᱮᱠᱟ ᱞᱮ ᱫᱚᱨᱵᱟᱨ ᱛᱟᱦᱮᱸ ᱵᱤᱨ ᱨᱮ ᱤᱫᱤ ᱠᱟᱛᱮ᱾ ᱟᱞᱮ ᱢᱟ ᱩᱱᱤ ᱢᱮᱱ ᱞᱮ ᱟᱫᱷᱟ ᱠᱤᱞᱳ ᱫᱚ ᱟᱢ ᱵᱟᱵᱟᱣᱟᱜ ᱠᱟᱱᱟ ᱟᱫᱷᱟ ᱠᱤᱞᱳ ᱫᱚ᱾ ᱡᱮᱭᱥᱮ ᱮ ᱨᱚᱥᱚᱱ ᱵᱟᱹᱵᱩ, ᱟᱢ ᱢᱮᱱᱫᱟᱢ ᱠᱤ ᱵᱚᱞᱮ ᱤᱭᱟᱹ ᱱᱚᱣᱟ ᱠᱚᱫᱚ ᱪᱮᱫᱟᱜ ᱵᱟᱯᱮ ᱪᱤᱠᱟᱹᱭᱮᱫᱟ? ᱥᱟᱣᱟᱞ ᱤᱧ ᱠᱷᱚᱱ ᱫᱟᱲᱮᱭᱟᱜ ᱠᱟᱱᱟ, ᱞᱮᱠᱤᱱ ᱟᱢ ᱡᱟᱦᱟᱸ ᱨᱮ ᱥᱚᱢᱚᱥᱭᱟ ᱢᱮᱱᱟᱜᱼᱟ, ᱚᱱᱟ ᱪᱮᱫ ᱞᱮᱠᱟ ᱯᱮ ᱩᱛᱱᱟᱹᱣ, ᱚᱱᱟ ᱫᱚ ᱵᱟᱢ ᱦᱩᱫᱤᱥ ᱟᱡ ᱟᱜᱟᱨ ᱱᱤᱛᱚᱜ ᱛᱮᱦᱮᱧ ᱡᱟᱛᱨᱟ ᱯᱨᱚᱪᱟᱨ ᱮᱢ ᱦᱮᱡ ᱠᱟᱱᱟ, ᱟᱢ ᱱᱚᱣᱟ ᱨᱮᱱᱟᱜ ᱢᱤᱫᱴᱮᱡ ᱯᱮᱭᱟ ᱪᱤᱡᱽ ᱟᱪᱪᱷᱟ ᱞᱮ ᱠᱩᱞᱤ ᱠᱟᱜ ᱢᱮᱭᱟ, ᱟᱡ ᱞᱟᱹᱭ ᱞᱮᱢ᱾ ᱡᱚᱵᱟᱵ ᱵᱟᱭ ᱮᱢ ᱟᱪᱪᱷᱟ, ᱩᱱᱤ ᱢᱮᱱ ᱠᱮᱫ ᱪᱚ, ᱠᱟᱦᱟᱱᱤ ᱨᱮ ᱟᱪᱪᱷᱟ ᱦᱚᱸ ᱢᱮᱱᱟᱜᱼᱟ, ᱵᱩᱨᱟᱭ ᱦᱚᱸ ᱢᱮᱱᱟᱜᱼᱟ᱾ ᱞᱟᱹᱭ ᱞᱮᱢ ᱚᱱᱟ ᱜᱮ ᱵᱮᱥ᱾ ᱟᱞᱮ ᱫᱚ ᱞᱟᱹᱭ ᱞᱮᱢ᱾ ᱤᱧ ᱫᱚ ᱵᱚᱞᱮ ᱥᱴᱮᱡ ᱥᱳ ᱠᱟᱛᱮ ᱦᱚᱸ ᱠᱚᱲᱟ ᱠᱚᱠᱚ ᱨᱟᱠᱟᱵ ᱠᱟᱱᱟ ᱞᱟᱦᱟᱛᱮ᱾ ᱱᱚᱣᱟ ᱠᱟᱦᱟᱱᱤ, ᱱᱚᱣᱟ ᱥᱚᱵᱥᱮ ᱯᱟᱦᱞᱮ ᱚᱱᱟ ᱠᱟᱦᱟᱱᱤ ᱨᱮᱱᱟᱜ ᱜᱮ ᱞᱟᱹᱭ ᱞᱮᱢ ᱥᱮ᱾ ᱟᱨ ᱱᱤᱛᱚᱜ ᱟᱢ ᱢᱟᱱᱞᱮ ᱦᱚᱥᱯᱤᱴᱟᱞ ᱮᱢ ᱵᱮᱱᱟᱣ ᱮᱫᱟ, ᱛᱚ ᱚᱸᱰᱮ ᱦᱚᱸ ᱤᱧ ᱫᱚ ᱵᱟᱹᱧ ᱞᱟᱹᱭ ᱫᱟᱲᱮᱭᱟᱜᱼᱟ ᱡᱮ ᱤᱧ ᱦᱤᱡᱩᱜᱼᱟ ᱥᱮ ᱟᱵᱚ ᱵᱚᱱ ᱥᱮᱱᱚᱜᱼᱟ᱾ ᱢᱚᱛᱞᱚᱵ ᱟᱢ ᱵᱚᱦᱩᱛ ᱡᱟᱹᱨᱩᱨᱟᱛ ᱦᱚᱲ ᱜᱮ ᱚᱸᱰᱮ ᱫᱚᱭ ᱥᱮᱱᱚᱜᱼᱟ᱾ ᱟᱢ ᱵᱚᱦᱩᱛ ᱢᱮᱱᱫᱟᱢ ᱠᱤ ᱤᱭᱟᱹ ᱨᱟᱥᱚᱱ ᱠᱚ ᱜᱮᱫ ᱮᱫᱟ᱾ ᱵᱷᱟᱭ, ᱨᱟᱥᱚᱱ ᱡᱟᱵ ᱜᱮᱫ ᱛᱟᱢ ᱠᱷᱟᱱ ᱟᱢ ᱜᱷᱟᱹᱲᱤᱡ ᱟᱢ ᱪᱮᱫᱟᱜ ᱮᱢ ᱡᱟᱹᱯᱤᱫ ᱠᱟᱜ ᱠᱟᱱᱟ? ᱵᱷᱟᱭ, ᱡᱟᱹᱯᱤᱫ ᱠᱟᱛᱮ ᱥᱳᱥᱟᱞ ᱢᱤᱰᱤᱭᱟ ᱨᱮ ᱤᱧᱤᱧ ᱟᱲᱟᱜ ᱠᱮᱫᱟ, ᱴᱷᱤᱠ ᱜᱮᱭᱟ? ᱢᱮᱱᱠᱷᱟᱱ ᱠᱳᱭ ᱤᱭᱟᱹ ᱵᱟᱝ ᱦᱩᱭ ᱞᱮᱱᱟ᱾ ᱟᱨᱮ, ᱚᱱᱟ ᱞᱟᱹᱜᱤᱫ ᱞᱟᱜᱟᱣ ᱠᱚᱜᱼᱟ᱾ ᱞᱟᱜᱟᱣ, ᱢᱟᱥᱴᱟᱨ ᱞᱟᱜᱟᱣ, ᱥᱳᱥᱟᱞ ᱢᱤᱰᱤᱭᱟ ᱛᱩᱨᱟᱹᱱᱛ ᱛᱷᱚᱲᱤ ᱦᱩᱭᱩᱜᱼᱟ᱾ ᱢᱩᱠᱷᱤᱭᱟᱹ ᱢᱟ ᱚᱸᱰᱮ ᱢᱩᱠᱷᱭᱚᱢᱚᱱᱛᱨᱤ ᱪᱤᱴᱷᱤ ᱮᱢᱟ ᱞᱟᱹᱜᱤᱫ ᱛᱤᱱᱟᱹᱜ ADPT Act ᱦᱩᱭ ᱞᱮᱱᱟ ᱚᱱᱟ ᱤᱭᱟᱹ ᱨᱮ? ᱟᱢ ᱚᱸᱰᱮ ᱡᱮ ᱵᱷᱳᱴ, ᱟᱢᱟᱜ ᱵᱷᱳᱴ ᱛᱮ ᱩᱱᱤ ᱢᱩᱠᱷᱤᱭᱟᱹ ᱵᱮᱱᱟᱣ ᱠᱟᱱᱟ, ᱟᱢ ᱫᱚ ᱟᱝᱜᱩᱴᱷᱤ ᱨᱮ ᱱᱤᱥᱟᱱ ᱠᱚ ᱮᱢᱟᱢ